ᱦᱮᱞᱳ ᱯᱷᱨᱮᱱᱰᱥ, ᱤᱧᱟᱹᱜ ᱥᱟᱱᱛᱟᱲᱤ ᱵᱞᱚᱜ ᱥᱟᱨᱤᱠᱟ ᱪᱮᱱᱮᱞ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ 15 ᱟᱜᱚᱥᱴ ᱠᱟᱱᱟ, ᱟᱨ ᱪᱷᱳᱴᱳ ᱠᱷᱟᱴᱳ 15 ᱟᱜᱚᱥᱴ ᱞᱮ ᱠᱚᱨᱟᱣ ᱞᱟᱹᱜᱤᱫᱼᱟ᱾ ᱛᱚ ᱪᱚᱞᱚ ᱥᱟᱶᱛᱮ ᱛᱟᱦᱮᱱ ᱛᱟᱵᱚᱱ ᱯᱮ᱾ ᱡᱚᱦᱟᱨ ᱜᱮ ᱥᱟᱱᱟᱢ ᱠᱚ, ᱡᱚᱦᱟᱨ᱾ ᱟᱨ ᱛᱮᱦᱮᱧ ᱫᱚ 15 ᱟᱜᱚᱥᱴ, ᱡᱚᱛᱚ ᱦᱚᱲ ᱜᱮᱵᱚᱱ ᱵᱟᱲᱟᱭᱟ, ᱟᱨ 1947, ᱡᱟᱦᱟᱸ 76 ᱵᱚᱪᱷᱚᱨ ᱞᱟᱦᱟ ᱤᱭᱟᱹ ᱞᱮᱱᱟ, ᱫᱮᱥ ᱥᱟᱹᱫᱷᱤᱱ ᱞᱮᱱᱟ, ᱤᱝᱨᱮᱡᱽ ᱠᱷᱚᱱᱟᱜ ᱠᱚ ᱥᱟᱹᱫᱷᱤᱱ ᱞᱮᱫ ᱛᱟᱵᱚᱱᱟ᱾ ᱟᱨ ᱚᱱᱟ ᱞᱟᱦᱟ ᱟᱹᱰᱤ ᱡᱳᱨ ᱜᱮ ᱚᱛᱛᱟᱪᱟᱨ ᱞᱟᱜᱼᱟ ᱠᱚ, ᱟᱨ ᱚᱱᱟ ᱚᱛᱛᱟᱪᱟᱨ ᱠᱷᱚᱱᱟᱜ ᱵᱟᱧᱪᱟᱣ ᱞᱮᱫ ᱵᱚᱱᱟ ᱡᱟᱦᱟᱸᱭ ᱡᱟᱦᱟᱸᱭ, ᱟᱨ ᱩᱱᱠᱩᱣᱟᱜ ᱢᱟᱱᱮ ᱥᱚᱨᱚᱱ ᱠᱟᱛᱮ ᱛᱮᱦᱮᱧ ᱫᱚ ᱢᱤᱫᱴᱟᱝ ᱯᱚᱛᱟᱠᱟ ᱵᱚᱱ ᱩᱛᱛᱳᱞᱚᱱᱟ᱾ ᱩᱱᱠᱩ ᱫᱤᱥᱟᱹ ᱫᱚᱦᱚ ᱞᱟᱹᱜᱤᱫ, ᱩᱱᱟᱹᱜ ᱡᱤᱵᱚᱱ ᱠᱚ ᱮᱢ ᱟᱠᱟᱫ ᱛᱟᱵᱚᱱᱟ, ᱩᱱᱠᱩ ᱞᱟᱹᱜᱤᱫ ᱫᱮᱥ ᱵᱚᱱ ᱥᱟᱹᱫᱷᱤᱱ ᱟᱠᱟᱫᱼᱟ᱾ ᱚᱱᱟ ᱦᱚᱛᱮᱡ ᱛᱮ ᱩᱱᱠᱩ ᱞᱟᱹᱜᱤᱫ ᱢᱤᱫᱴᱟᱝ ᱥᱚᱨᱚᱱ ᱫᱤᱱ ᱟᱨᱠᱤ ᱱᱚᱣᱟ ᱫᱚ᱾ ᱥᱟᱫᱷᱤᱱᱚᱛᱟ ᱫᱤᱵᱚᱥ 1947 ᱠᱷᱨᱤᱥᱴᱟᱵᱫᱚ ᱠᱷᱚᱱᱟᱜ ᱛᱮᱦᱮᱧ ᱯᱚᱨᱡᱚᱱᱛᱚ ᱵᱚᱱ ᱯᱟᱞᱚᱱ ᱟᱹᱜᱩᱭᱮᱫᱼᱟ᱾ ᱟᱨ ᱛᱮᱦᱮᱧ ᱦᱚᱸ ᱯᱚᱛᱟᱠᱟ ᱩᱛᱛᱳᱞᱚᱱ ᱠᱟᱛᱮ ᱩᱱᱠᱩ ᱟᱨᱚ ᱫᱤᱥᱟᱹ ᱠᱚ ᱦᱩᱭᱩᱜ ᱠᱟᱱᱟ᱾ ᱟᱞᱮ ᱦᱚᱸ ᱚᱱᱠᱟ ᱜᱮ ᱪᱷᱳᱴᱳ ᱠᱷᱟᱴᱳ ᱢᱤᱫᱴᱟᱝ ᱠᱚᱨᱟᱣ ᱜᱮᱭᱟᱞᱮ ᱯᱨᱚᱛᱤ ᱵᱚᱪᱷᱚᱨ᱾ ᱦᱮᱸ, ᱯᱨᱚᱛᱮᱠ ᱵᱚᱪᱷᱚᱨ ᱜᱮ᱾ ᱛᱚ ᱱᱤᱭᱟᱹ ᱵᱟᱨ ᱦᱚᱸ ᱠᱚᱨᱟᱣ ᱦᱩᱭᱩᱜ ᱠᱟᱱᱟ᱾ ᱛᱚ ᱮᱱᱟᱝ ᱛᱚ ᱫᱚᱢᱮ ᱥᱤᱛᱩᱝ ᱠᱟᱭ, ᱥᱤᱛᱩᱝ ᱨᱮᱦᱚᱸ ᱠᱚᱨᱟᱣ ᱦᱩᱭᱩᱜ ᱠᱟᱱᱟ᱾ ᱦᱳᱭ, ᱨᱟᱹᱥᱠᱟᱹ ᱞᱮᱠᱟᱱ ᱫᱤᱱ ᱠᱟᱱᱟ ᱛᱮᱦᱮᱧ ᱫᱚ᱾ ᱦᱳᱭ, ᱦᱳᱭ, ᱦᱳᱭ᱾ ᱪᱚᱞᱚ, ᱥᱟᱶᱛᱮ ᱛᱟᱦᱮᱱ ᱛᱟᱵᱚᱱ ᱯᱮ᱾ ᱦᱳᱭ᱾ ᱵᱟᱝ, ᱞᱟᱦᱟᱛᱮ ᱯᱚᱛᱟᱠᱟ ᱩᱛᱛᱳᱞᱚᱱ ᱥᱮ ᱪᱮᱫ? ᱛᱟᱨᱯᱚᱨᱮ ᱛᱚ ᱮᱴᱟᱜ ᱠᱤᱪᱷᱩ᱾ ᱱᱚᱝᱠᱟᱱ ᱴᱷᱮᱱ ᱡᱚᱱᱚᱜᱚᱱᱚ ᱵᱚᱱ ᱞᱟᱹᱭᱟ ᱦᱟᱸᱜ᱾ ᱱᱚᱣᱟ ᱫᱚ ᱨᱟᱠᱟᱵ ᱧᱚᱜᱼᱟ ᱥᱮ ᱪᱮᱫ? ᱱᱟᱥᱮᱱᱟᱜ᱾ ᱱᱚᱣᱟᱴᱟᱜ ᱚᱨ ᱨᱟᱠᱟᱵ ᱵᱤᱱ, ᱚᱱᱟᱴᱟᱜ ᱫᱚ ᱚᱨ ᱨᱟᱠᱟᱵ ᱵᱤᱱ᱾ ᱦᱮᱸ, ᱟᱫᱚ ᱱᱚᱣᱟ ᱚᱨ ᱜᱚᱫ ᱠᱟᱜ ᱵᱤᱱ᱾ ᱦᱮᱸ᱾ ᱟᱨ ᱞᱟᱹᱭ, ᱪᱮᱫ ᱵᱤᱱ ᱞᱟᱹᱭᱮᱫ ᱥᱮ? ᱦᱮᱸ, ᱢᱟ ᱛᱮᱦᱮᱧ ᱫᱚ ᱵᱟᱵᱟ ᱥᱟᱫᱷᱤᱱ ᱯᱚᱛᱟᱠᱟᱭ ᱨᱟᱠᱟᱵ ᱫᱟᱭ᱾ ᱦᱮᱸ᱾ ᱯᱚᱛᱟᱠᱟ ᱞᱮ ᱨᱟᱠᱟᱵ ᱞᱟᱹᱜᱤᱫ ᱛᱮᱦᱮᱧ ᱱᱤᱛᱚᱜ, ᱟᱨ ᱱᱚᱜᱼᱚᱭ ᱱᱤᱛᱚᱜ ᱯᱚᱛᱟᱠᱟ ᱨᱟᱠᱟᱵ ᱫᱟᱞᱮ᱾ ᱢᱟ ᱨᱟᱠᱟᱵ ᱤᱭᱟᱹᱭ᱾ ᱟᱨ ᱜᱟᱹᱰᱤ ᱟᱥᱛᱮ, ᱟᱥᱛᱮ, ᱟᱥᱛᱮ᱾ ᱦᱩᱭ ᱠᱟᱱᱟ᱾ ᱦᱮᱸ, ᱛᱚᱞ ᱠᱟᱜ᱾ ᱟᱨ ᱛᱮᱦᱮᱧ ᱫᱚ ᱩᱱᱠᱩ ᱢᱟᱱᱮ ᱫᱮᱥ ᱥᱟᱹᱫᱷᱤᱱ ᱞᱟᱹᱜᱤᱫ ᱡᱟᱦᱟᱸᱭ ᱡᱟᱦᱟᱸᱭ ᱫᱤᱥᱚᱢ ᱞᱟᱹᱲᱦᱟᱹᱭ, ᱫᱤᱥᱚᱢ ᱞᱟᱹᱲᱦᱟᱹᱭ ᱟᱠᱟᱫ ᱵᱨᱤᱴᱤᱥ ᱥᱟᱞᱟᱜ᱾ ᱦᱳᱭ, ᱩᱱᱠᱩ ᱞᱟᱹᱜᱤᱫ ᱢᱤᱫᱴᱟᱝ ᱥᱳᱠ ᱯᱟᱞᱚᱱ ᱟᱨᱠᱤ ᱠᱚᱨᱟᱣ ᱟᱵᱚᱱ᱾ ᱦᱤᱡᱩᱜ ᱢᱮ᱾ ᱱᱚᱣᱟ ᱫᱷᱟᱨᱮ ᱛᱤᱸᱜᱩᱱ ᱢᱮ᱾ ᱦᱮᱸ᱾ ᱮ, ᱟᱞᱚ, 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 ᱱᱚᱰᱮ, ᱱᱚᱰᱮ᱾ ᱱᱚᱰᱮ ᱛᱤᱸᱜᱩᱱ, ᱚᱱᱠᱟ᱾ ᱱᱚᱰᱮ ᱦᱤᱡᱩᱜ ᱢᱮ, ᱱᱚᱣᱟ ᱫᱷᱟᱨᱮ᱾ ᱧᱮᱞ ᱧᱟᱢᱚᱜ ᱢᱮ ᱠᱷᱟᱱ ᱯᱷᱳᱱ ᱨᱮ᱾ ᱢᱟ, ᱦᱮᱸ? ᱦᱩᱭᱱᱟ᱾ ᱟᱫᱚ ᱱᱤᱛᱚᱜ ᱫᱚ ᱵᱟᱵᱟ ᱠᱟᱹᱴᱤᱡ ᱮ ᱞᱟᱹᱭ ᱛᱟᱵᱚᱱᱟ ᱡᱟᱦᱟᱱᱟᱜ ᱯᱚᱛᱟᱠᱟ ᱱᱤᱭᱮ, ᱥᱟᱫᱷᱤᱱᱚᱛᱟ ᱱᱤᱭᱮ᱾ ᱦᱚᱲ ᱠᱚ ᱡᱤᱵᱚᱱ ᱠᱚ ᱮᱢ ᱟᱠᱟᱫ ᱵᱨᱤᱴᱤᱥ ᱞᱟᱜᱟ ᱞᱟᱹᱜᱤᱫ᱾ ᱟᱵᱚ ᱛᱟᱨ ᱢᱚᱫᱽᱫᱷᱮ ᱨᱮ ᱟᱵᱚ ᱥᱟᱱᱛᱟᱲ ᱦᱚᱸ ᱢᱮᱱᱟᱜ ᱠᱚᱣᱟ, ᱡᱮᱢᱚᱱ ᱵᱤᱨᱥᱟ ᱢᱩᱱᱰᱟᱹ, ᱥᱤᱫᱩ ᱠᱟᱹᱱᱦᱩ, ᱟᱨ ᱠᱚ ᱵᱷᱚᱜᱚᱛ ᱥᱤᱝ ᱠᱚ, ᱢᱚᱦᱟᱛᱢᱟ ᱜᱟᱱᱫᱷᱤ ᱠᱚ, ᱥᱩᱵᱷᱟᱥ ᱵᱚᱥᱩ ᱠᱚ, ᱟᱨᱦᱚᱸ ᱢᱮᱱᱟᱜ ᱠᱚᱜᱮᱭᱟ ᱩᱱᱠᱩ ᱛᱟᱭᱱᱚᱢ ᱨᱮ ᱟᱨᱠᱤ᱾ ᱛᱚ ᱱᱩᱠᱩ ᱜᱮ ᱵᱨᱤᱴᱤᱥ ᱫᱚ ᱢᱤᱫ ᱥᱚᱢᱚᱭ ᱠᱚ ᱞᱟᱜᱟ ᱞᱮᱫ ᱠᱚᱛᱮ ᱟᱵᱚ ᱱᱤᱛᱚᱜ ᱢᱟᱱᱮ ᱫᱤᱥᱚᱢ ᱵᱚᱱ ᱥᱟᱹᱫᱷᱤᱱ ᱵᱚᱱ ᱧᱟᱢ ᱟᱠᱟᱫ ᱛᱮ ᱵᱮᱥ ᱱᱟᱯᱟᱭ ᱢᱮᱱᱟᱜ ᱵᱚᱱᱟ᱾ ᱠᱤᱱᱛᱩ ᱫᱤᱥᱚᱢ ᱥᱟᱹᱫᱷᱤᱱ ᱞᱟᱹᱜᱤᱫ ᱟᱵᱚ ᱫᱤᱠᱩᱭᱮᱱᱟ ᱥᱟᱱᱛᱟᱲᱮᱱ ᱟᱹᱰᱤᱜᱟᱱ ᱦᱚᱲᱟᱜ ᱡᱤᱣᱤ ᱪᱟᱞᱟᱣ ᱟᱠᱟᱱ ᱛᱟᱠᱚᱣᱟ᱾ ᱚᱱᱟ ᱛᱮᱜᱮ ᱛᱮᱦᱮᱧ ᱫᱚ ᱥᱚᱨᱚᱱᱤᱭᱚ ᱫᱤᱱ ᱠᱟᱱᱟ᱾ ᱡᱮᱢᱚᱱ 30ᱥᱮ ᱡᱩᱱ, ᱚᱱᱠᱟᱜᱮ ᱛᱮᱦᱮᱧ 15ᱭ ᱟᱜᱚᱥᱴ ᱜᱚᱴᱟ ᱫᱤᱥᱚᱢ ᱠᱚ ᱯᱟᱞᱚᱱᱮᱜᱼᱟ᱾ ᱟᱫᱚ ᱚᱱᱟ ᱛᱮᱜᱮ ᱱᱮᱛᱟᱨ ᱫᱚ ᱵᱟᱹᱭ ᱵᱟᱹᱭᱛᱮ ᱟᱵᱚ ᱥᱟᱱᱛᱟᱲ ᱦᱚᱸ ᱵᱚᱱ ᱯᱟᱞᱚᱱ ᱤᱫᱤᱭᱮᱫᱼᱟ, ᱩᱱᱠᱩᱣᱟᱜ ᱩᱭᱦᱟᱹᱨ ᱛᱮ ᱟᱨᱠᱤ᱾ ᱟᱫᱚ ᱚᱱᱠᱟᱜᱮ ᱪᱷᱳᱴᱳ ᱠᱷᱟᱴᱳ ᱟᱞᱮ ᱦᱚᱸ ᱱᱚᱣᱟ ᱪᱷᱟᱫᱽ ᱨᱮᱜᱮ ᱟᱨᱠᱤ ᱩᱱᱠᱩᱣᱟᱜ ᱩᱭᱦᱟᱹᱨ ᱛᱮ ᱟᱨᱠᱤ ᱫᱤᱥᱚᱢ ᱞᱟᱹᱜᱤᱫ ᱠᱚ ᱞᱟᱹᱲᱦᱟᱹᱭ ᱞᱮᱫ, ᱵᱨᱤᱴᱤᱥ ᱠᱚ ᱞᱟᱜᱟ ᱞᱟᱹᱜᱤᱫ ᱩᱱᱠᱩᱣᱟᱜ ᱩᱭᱦᱟᱹᱨ ᱛᱮᱜᱮ ᱱᱟᱥᱮᱱᱟᱜ ᱯᱷᱞᱟᱜᱽ ᱠᱚ ᱨᱟᱠᱟᱵ ᱦᱩᱭᱮᱱᱟ ᱟᱨ 1 ᱢᱤᱱᱤᱴ ᱱᱤᱨᱚᱵᱚᱛᱟ ᱯᱟᱞᱚᱱ ᱦᱩᱭᱮᱱᱟ᱾ ᱟᱫᱚ ᱤᱱᱟᱹᱜ ᱜᱮᱞᱤᱧ ᱞᱟᱹᱭᱮᱫᱼᱟ, ᱡᱚᱦᱟᱨ ᱜᱮ᱾ ᱡᱚᱦᱟᱨ᱾ ᱢᱟ ᱟᱫᱚ ᱵᱟᱦᱟ ᱢᱟᱞᱟ ᱠᱚᱵᱚᱱ ᱮᱢᱟ᱾ ᱟᱹᱵᱤᱱ ᱦᱚᱸ ᱡᱟᱦᱟᱱᱟᱜ ᱞᱟᱹᱭ ᱵᱤᱱ ᱢᱤᱫ ᱰᱚᱸᱰᱮᱠ᱾ ᱞᱟᱹᱭ ᱵᱤᱱ ᱥᱮ᱾ ᱦᱳᱭ᱾ ᱱᱚᱣᱟ ᱫᱚ ᱛᱮᱦᱮᱧ ᱫᱚ 15ᱭ ᱟᱜᱚᱥᱴ᱾ ᱟᱨ 1947 ᱠᱷᱨᱤᱥᱴᱟᱵᱫᱚ 15ᱭ ᱟᱜᱚᱥᱴ ᱡᱟᱦᱟᱸ ᱥᱟᱹᱫᱷᱤᱱ ᱞᱮᱱᱟ, ᱚᱱᱟ ᱯᱚᱨᱮ 76ᱴᱤ ᱵᱚᱪᱷᱚᱨ ᱯᱟᱨᱚᱢ ᱦᱮᱡ ᱟᱠᱟᱱᱟ᱾ ᱟᱨ ᱯᱨᱚᱛᱤ ᱵᱚᱪᱷᱚᱨ ᱜᱮ ᱱᱤᱝᱠᱟᱹ ᱥᱟᱫᱷᱤᱱᱚᱛᱟ ᱫᱤᱵᱚᱥ ᱵᱚᱞᱮ ᱵᱚᱱ ᱯᱟᱞᱚᱱ ᱜᱮᱭᱟ, ᱡᱟᱦᱟᱸ ᱫᱚ ᱡᱟᱦᱟᱸᱭ ᱥᱚᱦᱤᱫ ᱞᱮᱱᱟ ᱠᱚ ᱩᱱᱠᱩᱣᱟᱜ ᱫᱤᱱ ᱛᱮᱦᱮᱧ ᱢᱚᱱᱮ ᱫᱤᱥᱟᱹ ᱫᱚᱦᱚ ᱠᱟᱛᱮ ᱠᱷᱟᱹᱛᱤᱨ᱾ ᱟᱨ 15ᱭ ᱟᱜᱚᱥᱴ ᱫᱚ ᱟᱹᱰᱤ ᱨᱟᱹᱥᱠᱟᱹ ᱨᱮᱱᱟᱜ ᱫᱤᱱ, ᱚᱱᱟ ᱥᱟᱶᱛᱮ ᱟᱹᱰᱤ ᱫᱩᱠ ᱨᱮᱱᱟᱜ ᱫᱤᱱ, ᱵᱟᱱᱟᱨ ᱴᱟᱜ ᱜᱮ ᱢᱮᱥᱟ ᱠᱟᱛᱮ ᱛᱮᱦᱮᱧ ᱫᱚᱵᱚᱱ ᱯᱟᱞᱚᱱ ᱟᱹᱜᱩᱭᱮᱫᱼᱟ ᱯᱨᱚᱛᱤ ᱵᱚᱪᱷᱚᱨ᱾ ᱱᱤᱭᱟᱹ ᱜᱮ ᱟᱵᱚ ᱴᱷᱮᱱ ᱟᱹᱰᱤ ᱨᱟᱹᱥᱠᱟᱹ ᱨᱮᱱᱟᱜ ᱠᱟᱛᱷᱟ᱾ ᱟᱨ ᱱᱤᱭᱟᱹ ᱫᱚ ᱩᱪᱤᱛ ᱠᱟᱱ ᱛᱟᱵᱚᱱᱟ ᱯᱟᱞᱚᱱ ᱟᱹᱜᱩ, ᱡᱮᱦᱮᱛᱩ ᱟᱵᱚ ᱱᱤᱛᱚᱜ ᱫᱚ ᱢᱟᱱᱮ ᱯᱚᱨᱟᱫᱷᱤᱱ ᱫᱮᱥ ᱫᱚ ᱵᱟᱵᱚᱱ ᱧᱮᱞ ᱧᱟᱢ ᱟᱠᱟᱫᱼᱟ ᱡᱩᱫᱤᱭᱳ, ᱠᱤᱱᱛᱩ ᱯᱚᱨᱟᱫᱷᱤᱱ ᱫᱮᱥ ᱨᱮ ᱟᱹᱰᱤ ᱡᱳᱨ ᱠᱚ ᱚᱛᱛᱟᱪᱟᱨ ᱞᱮᱫ ᱵᱚᱱᱟ ᱤᱝᱨᱮᱡᱽ ᱠᱚ, ᱱᱚᱣᱟ ᱫᱚᱵᱚᱱ ᱵᱟᱲᱟᱭ ᱜᱮᱭᱟ᱾ ᱮᱭ ᱠᱟᱨᱚᱱ ᱛᱮ ᱩᱱᱠᱩ ᱡᱮᱦᱮᱛᱩ ᱩᱱᱟᱹᱜ ᱞᱟᱹᱲᱦᱟᱹᱭ ᱠᱟᱛᱮ, ᱩᱱᱠᱩᱣᱟᱜ ᱡᱤᱵᱚᱱ ᱮᱢ ᱠᱟᱛᱮ ᱟᱵᱚ ᱱᱤᱛᱚᱜ ᱥᱟᱫᱷᱤᱱ ᱫᱤᱥᱚᱢ ᱨᱮᱵᱚᱱ ᱛᱟᱦᱮᱸ ᱫᱟᱲᱮᱭᱟᱜ ᱠᱟᱱᱟ, ᱱᱤᱭᱟᱹ ᱜᱮ ᱟᱹᱰᱤ ᱢᱟᱨᱟᱝ ᱟᱵᱚᱣᱟᱜ ᱥᱳᱵᱷᱟᱜᱽᱜᱚ᱾ ᱟᱨ ᱱᱚᱣᱟ ᱫᱚ ᱡᱚᱛᱚ ᱦᱚᱲ ᱜᱮ ᱞᱟᱹᱠᱛᱤ ᱠᱟᱱ ᱛᱟᱵᱚᱱᱟ, ᱯᱚᱛᱟᱠᱟ ᱨᱟᱠᱟᱵ ᱫᱚ ᱚᱵᱚᱥᱥᱳᱭ ᱞᱟᱹᱠᱛᱤ ᱠᱟᱱ ᱛᱟᱵᱚᱱᱟ᱾ ᱟᱨ ᱚᱱᱠᱟ ᱜᱮ ᱢᱟᱱᱮ ᱟᱞᱮ ᱦᱚᱸ ᱚᱲᱟᱜ ᱦᱚᱲ ᱢᱤᱞᱮ ᱜᱮ ᱢᱤᱫᱴᱟᱝ ᱯᱚᱛᱟᱠᱟ ᱩᱛᱛᱳᱞᱚᱱ ᱦᱩᱭᱩᱜ ᱠᱟᱱᱟ, ᱯᱨᱚᱛᱤ ᱵᱚᱪᱷᱚᱨ ᱜᱮ ᱱᱚᱣᱟ ᱠᱚᱨᱟᱣ ᱤᱫᱤ ᱦᱩᱭᱩᱜ ᱜᱮᱭᱟ᱾ ᱟᱨ ᱱᱚᱣᱟ ᱫᱚ ᱟᱹᱰᱤ ᱥᱳᱵᱷᱟᱜᱽᱜᱚ ᱡᱤᱱᱤᱥ ᱴᱟᱜ ᱠᱟᱱᱟ᱾ ᱢᱟ ᱛᱟᱦᱞᱮ ᱚᱱᱠᱟ ᱜᱮ ᱡᱚᱛᱚ ᱦᱚᱲ ᱵᱷᱟᱞᱮ ᱵᱚᱱ ᱛᱟᱦᱮᱱ ᱢᱟ᱾ ᱟᱨ ᱱᱤᱝᱠᱟᱹ ᱯᱚᱛᱟᱠᱟ ᱩᱛᱛᱳᱞᱚᱱ ᱫᱚ ᱫᱚᱨᱠᱟᱨ ᱜᱮ ᱠᱟᱱᱟ᱾ ᱟᱨ ᱱᱩᱠᱩ ᱥᱚᱨᱚᱱ ᱫᱤᱵᱚᱥ ᱟᱨ ᱨᱟᱹᱥᱠᱟᱹ ᱨᱮᱱᱟᱜ ᱫᱤᱱ ᱵᱟᱱᱟᱨ ᱜᱮ ᱦᱤᱥᱟᱹᱵ ᱛᱮ ᱡᱚᱛᱚ ᱦᱚᱲ ᱫᱤᱥᱟᱹ ᱫᱚᱦᱚ ᱫᱚᱨᱠᱟᱨ, ᱱᱩᱠᱩ ᱡᱟᱦᱟᱸᱭ ᱡᱟᱦᱟᱸᱭ ᱠᱚ ᱡᱤᱵᱚᱱ ᱠᱚ ᱮᱢ ᱞᱟᱜᱼᱟ᱾ ᱢᱟ ᱛᱟᱦᱞᱮ ᱤᱱᱠᱟᱹ ᱜᱮ, ᱵᱷᱟᱞᱮ ᱵᱚᱱ ᱛᱟᱦᱮᱱ ᱢᱟ ᱡᱚᱛᱚ ᱦᱚᱲ᱾ ᱡᱚᱦᱟᱨ ᱜᱮ᱾ ᱡᱚᱦᱟᱨ ᱜᱮ, ᱡᱚᱦᱟᱨ᱾ ᱢᱟ ᱵᱟᱦᱟ᱾ ᱢᱤᱫ ᱦᱚᱲ ᱢᱤᱫ ᱦᱚᱲ ᱮᱢ ᱦᱩᱭᱩᱜᱼᱟ ᱛᱚ᱾ ᱮᱢ ᱵᱤᱱ, ᱮᱢ ᱵᱤᱱ᱾ ᱱᱚᱛᱮ, ᱱᱚᱛᱮ᱾ ᱫᱷᱩᱯ᱾ ᱜᱚᱰ ᱢᱮ, ᱜᱚᱰ ᱢᱮ, ᱞᱟᱛᱟᱨ ᱨᱮ ᱡᱚᱦᱟᱨ ᱢᱮ᱾ ᱦᱳᱭ, ᱟᱫᱚ ᱱᱤᱛᱚᱜ ᱫᱚ ᱡᱟᱹᱛᱤᱭᱚ ᱥᱚᱝᱜᱤᱛ, ᱡᱟᱦᱟᱸ ᱟᱵᱚᱣᱟᱜ ᱡᱟᱹᱛᱤᱭᱚ ᱥᱚᱝᱜᱤᱛ ᱠᱟᱱᱟ, ᱚᱱᱟ ᱱᱤᱛᱚᱜ ᱫᱚᱵᱚᱱ, ᱡᱮᱦᱮᱛᱩ ᱯᱚᱛᱟᱠᱟ ᱵᱚᱱ ᱩᱛᱛᱳᱞᱚᱱ ᱠᱮᱜᱼᱟ, ᱱᱤᱛᱚᱜ ᱫᱚ ᱚᱱᱟ ᱡᱟᱹᱛᱤᱭᱚ ᱥᱚᱝᱜᱤᱛ ᱵᱚᱱ ᱥᱮᱨᱮᱧᱟ ᱟᱨᱠᱤ᱾ ᱢᱟ᱾ ᱛᱚ, ᱤᱥᱠᱩᱞ ᱤᱫᱤ ᱠᱟᱢ ᱞᱟᱹᱭ, ᱥᱮᱨᱮᱧ ᱜᱮᱭᱟ ᱞᱚᱜᱚᱱ ᱥᱮᱨᱮᱧ ᱢᱮ ᱱᱤᱛᱚᱜ᱾ ᱢᱟ᱾ ᱮ, ᱦᱤᱡᱩᱜ ᱢᱮ᱾ ᱦᱤᱡᱩᱜ ᱢᱮ᱾ ᱢᱟ᱾ ᱱᱚᱝᱠᱟ ᱫᱚ ᱵᱟᱝᱟ, ᱞᱟᱹᱭ ᱵᱤᱱ᱾ ᱡᱚᱱᱚ ᱜᱚᱱᱚ ᱢᱚᱱᱚ ᱚᱫᱷᱤᱱᱟᱭᱚᱠ ᱡᱚᱭ ᱦᱮ ᱵᱷᱟᱨᱚᱛ ᱵᱷᱟᱜᱽᱜᱚ ᱵᱤᱫᱷᱟᱛᱟ᱾ ᱯᱚᱧᱡᱟᱵ ᱥᱤᱱᱫᱷᱩ ᱜᱩᱡᱽᱨᱟᱴ ᱢᱟᱨᱟᱴᱷᱟ ᱫᱨᱟᱵᱤᱲ ᱩৎᱠᱚᱞ ᱵᱚᱝᱜᱚ, ᱵᱤᱱᱫᱷᱩ ᱦᱤᱢᱟᱪᱚᱞ ᱡᱚᱢᱩᱱᱟ ᱜᱚᱝᱜᱟ, ᱩচ্ছল জলধি তরঙ্গ। তব শুভ নামে জাগে, তব শুভ আশিস মাগে, গাহে তব জয় গাথা। জন গণ মন নায়ক জয় হে ভারত ভাগ্য বিধাতা। জয় হে, জয় হে, জয় হে, জয় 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 হে। ᱛᱮᱦᱮᱧ ᱫᱚ ᱛᱟᱦᱞᱮ ᱱᱤᱝᱠᱟᱹ ᱜᱮ᱾ ᱦᱳᱭ᱾ ᱢᱩᱪᱟᱹᱫ ᱮᱱ ᱛᱟᱵᱚᱱᱟ᱾ ᱧᱮᱞᱚᱜ ᱠᱟᱱᱟ? ᱢᱩᱪᱟᱹᱫ, ᱦᱮᱸ᱾ ᱡᱚᱭ ᱦᱤᱱᱫ᱾ ᱡᱚᱭ ᱦᱤᱱᱫ᱾ ᱵᱚᱱᱫᱮ ᱢᱟᱛᱨᱚᱢ᱾ ᱵᱚᱱᱫᱮ ᱢᱟᱛᱨᱚᱢ᱾ ᱵᱚᱱᱫᱮ ᱢᱟᱛᱨᱚᱢ᱾ ᱵᱚᱱᱫᱮ ᱢᱟᱛᱨᱚᱢ᱾ ᱵᱚᱱᱫᱮ ᱢᱟᱛᱨᱚᱢ᱾ ᱵᱚᱱᱫᱮ ᱢᱟᱛᱨᱚᱢ᱾ ᱯᱮ ᱡᱮᱠᱷᱟ ᱠᱚ ᱞᱟᱹᱭ᱾ ᱯᱮ ᱡᱮᱠᱷᱟᱢ ᱞᱟᱹᱭ᱾ ᱛᱤᱱ ᱡᱮᱠᱷᱟᱢ ᱞᱟᱹᱭ᱾ ᱵᱟᱨ ᱡᱮᱠᱷᱟ᱾ ᱯᱮ ᱡᱮᱠᱷᱟ ᱞᱟᱹᱭ᱾ ᱯᱮ ᱫᱷᱟᱣ ᱜᱮ᱾ ये भाई को जाके आए। I love my India. আজকে স্বাধীনতা দিবস, আমি কয়েকটা কথা বলতে চাই। I love my India. India is a good country. She is my India. India is the best India. India is the beautiful India. I love my India.